ᱥᱟᱹᱜᱩᱱ ᱡᱚᱦᱟᱨ ᱜᱟᱛᱮ ᱠᱚ᱾ ᱛᱮᱦᱮᱧ ᱫᱚ ᱱᱚᱜᱼᱚᱭ ᱥᱮᱛᱟᱜ ᱨᱮ ᱵᱮᱨᱮᱫ ᱠᱟᱛᱮ ᱪᱟ ᱱᱟᱥᱛᱟ ᱠᱚ ᱦᱩᱭ ᱵᱟᱲᱟᱣ ᱠᱟᱱᱟ ᱟᱨ ᱛᱮᱦᱮᱧ ᱫᱚ ᱵᱟᱹᱨᱭᱟᱹᱛᱚᱜ ᱠᱚ ᱪᱟᱞᱟᱜᱼᱟ᱾ ᱛᱚ ᱱᱚᱰᱮ ᱱᱚᱜᱼᱚ ᱱᱚᱝᱠᱟᱛᱮ ᱠᱚ ᱜᱩᱨᱤᱡ ᱥᱟᱯᱷᱟᱭᱮᱫᱟ, ᱡᱚᱜ ᱥᱟᱯᱷᱟᱭᱮᱫᱟ, ᱯᱮᱲᱟ ᱠᱚᱠᱚ ᱦᱮᱡ ᱡᱟᱣᱨᱟᱜ ᱠᱟᱱᱟ᱾ ᱛᱚ ᱥᱮᱛᱟᱜ ᱵᱮᱞᱟ ᱨᱮ ᱱᱟᱥᱛᱟ ᱠᱚ ᱦᱩᱭ ᱵᱟᱲᱟᱣ ᱟᱠᱟᱱ ᱛᱟᱞᱮᱭᱟ᱾ ᱛᱚ ᱱᱩᱠᱩ ᱱᱚᱰᱮ ᱰᱚᱢ, ᱛᱚ ᱰᱚᱢ ᱫᱚ ᱡᱮᱦᱮᱛᱩ ᱧᱤᱫᱟᱹ ᱜᱮᱠᱚ ᱦᱮᱡ ᱛᱟᱦᱮᱸ ᱠᱟᱱ ᱛᱟᱦᱮᱱᱚᱜᱼᱟ᱾ ᱟᱨ ᱱᱚᱰᱮ ᱫᱟᱠᱟ ᱠᱚ ᱡᱚᱢ ᱫᱟ᱾ ᱟᱨ ᱫᱟᱜ ᱵᱟᱯᱞᱟ ᱫᱚ 6:30ᱴᱟ ᱫᱷᱟᱹᱵᱤᱡ ᱠᱚ ᱫᱚᱱ ᱟᱠᱟᱫᱟ᱾ ᱟᱨ ᱱᱤᱛᱚᱜ ᱯᱨᱟᱭ 8:30, 8:45ᱴᱟ ᱵᱟᱡᱟᱜ ᱠᱟᱱᱟ᱾ ᱟᱨ ᱱᱚᱜᱼᱚᱭ ᱱᱚᱰᱮ ᱡᱟᱶᱟᱭ ᱠᱚᱲᱟ, ᱢᱟᱱᱮ ᱢᱟᱢᱟ ᱨᱮᱱ ᱠᱚᱲᱟ, ᱥᱟᱯᱲᱟᱣ ᱨᱮᱰᱤ ᱠᱟᱱᱟᱭ᱾ ᱱᱤᱛᱚᱜ ᱫᱟᱠᱟ ᱡᱚᱢ ᱦᱩᱭ ᱞᱮᱱ ᱠᱷᱟᱱ ᱜᱮ ᱵᱟᱹᱨᱭᱟᱹᱛᱚᱜ ᱠᱚ ᱪᱟᱞᱟᱜᱼᱟ᱾ ᱛᱚ ᱱᱚᱰᱮ ᱱᱚᱜᱼᱚᱭ ᱜᱩᱲ ᱟᱡᱚᱜ ᱮᱦᱚᱵ ᱠᱟᱱᱟ᱾ ᱛᱚ ᱱᱚᱜᱼᱚᱭ ᱯᱷᱟᱥᱴ ᱨᱮ ᱫᱩᱲᱩᱵ ᱟᱠᱟᱱ ᱩᱱᱤ ᱫᱚ ᱢᱟᱹᱢᱤ, ᱟᱨ ᱦᱟᱱᱟ ᱯᱟᱥᱮ ᱨᱮ ᱫᱩᱲᱩᱵ ᱠᱟᱱ ᱡᱮ ᱡᱟᱶᱟᱭ ᱠᱚᱲᱟ ᱦᱚᱵᱚᱨ ᱠᱟᱫᱮ ᱩᱱᱤ ᱫᱚ ᱜᱚᱜᱚ᱾ ᱟᱨ ᱱᱚᱜᱼᱚᱭ ᱱᱚᱰᱮ ᱧᱮᱞᱮ ᱯᱮ ᱵᱟᱵᱲᱮ ᱛᱟᱞᱮ ᱛᱤᱱᱟᱹᱜ ᱞᱟᱹᱴᱷᱩᱣᱟᱹ, ᱟᱹᱰᱤ ᱟᱸᱴᱮ ᱞᱟᱸᱫᱟ ᱦᱚᱪᱚᱭᱮᱫ ᱠᱚᱣᱟ᱾ ᱟᱨ ᱟᱭᱢᱟ ᱰᱷᱮᱨ ᱰᱷᱮᱨ ᱠᱟᱛᱮ ᱜᱩᱲᱮ ᱡᱚᱢᱮᱫ ᱠᱟᱱᱟ᱾ ᱛᱚ ᱡᱚᱛᱚ ᱦᱚᱲᱞᱮ ᱞᱟᱸᱫᱟ ᱛᱷᱟᱠᱟᱣ ᱠᱟᱱᱟ ᱱᱚᱣᱟ ᱯᱟᱥᱮ ᱨᱮ ᱜᱩᱲ ᱟᱡᱚ ᱴᱷᱮᱱ᱾ ᱰᱚᱢ ᱠᱚ ᱨᱩᱭᱮᱫ ᱠᱟᱱᱟ ᱟᱨ ᱵᱟᱹᱨᱭᱟᱹᱛᱚᱜ ᱡᱚᱦᱚᱜ ᱠᱚ ᱪᱟᱞᱟᱜᱼᱟ᱾ ᱛᱚ ᱚᱱᱟᱛᱮ ᱱᱚᱰᱮ ᱢᱮᱥᱤᱱ ᱠᱚᱠᱚ ᱵᱟᱭ ᱵᱟᱲᱟ ᱦᱚᱴᱚ ᱠᱟᱜ ᱠᱟᱱᱟ ᱟᱨ ᱠᱤᱪᱷᱩ ᱫᱚᱠᱚ ᱤᱫᱤᱭᱟ ᱦᱚᱭᱛᱚ᱾ ᱛᱚ ᱱᱚᱰᱮ ᱱᱚᱜᱼᱚᱭ ᱜᱩᱲ ᱟᱡᱚ ᱪᱟᱞᱟᱜ ᱠᱟᱱᱟ᱾ ᱛᱚ ᱯᱮᱲᱟ ᱠᱚᱠᱚ ᱦᱮᱡ ᱡᱟᱣᱨᱟ ᱟᱠᱟᱱᱟ ᱱᱤᱛᱚᱜ᱾ ᱱᱚᱰᱮ ᱛᱤᱱᱟᱹᱜ ᱜᱟᱱ ᱠᱚ ᱜᱚᱜᱚ ᱟᱠᱟᱱᱟ ᱩᱱᱠᱩ ᱠᱚᱜᱮ ᱱᱚᱰᱮ ᱠᱚ ᱟᱡᱚᱭᱮᱫᱮ ᱠᱟᱱᱟ᱾ ᱟᱨ ᱱᱚᱣᱟ ᱯᱟᱥᱮ ᱨᱮ ᱟᱨᱟᱜ ᱥᱟᱹᱲᱤ ᱵᱟᱸᱫᱮᱭ ᱠᱟᱱ ᱩᱱᱤ ᱵᱟᱵᱲᱮ ᱯᱟᱥᱮ ᱨᱮ, ᱩᱱᱤ ᱠᱟᱱ ᱜᱮᱭᱟ ᱵᱟᱵᱲᱮ ᱠᱩᱲᱤ ᱫᱚ, ᱢᱟᱱᱮ ᱢᱟᱢᱟ ᱨᱮᱱ ᱞᱟᱹᱴᱩᱭᱤᱡ ᱠᱩᱲᱤ᱾ ᱛᱚ ᱩᱱᱤ ᱠᱷᱚᱡ ᱵᱚᱠᱚᱛ ᱮᱨᱟᱜ ᱜᱮ ᱵᱟᱯᱞᱟ ᱫᱚ᱾ ᱛᱚ ᱱᱚᱜᱼᱚᱭ ᱱᱚᱰᱮ ᱠᱟᱞᱵᱷᱟᱴ, ᱚᱱᱟ ᱯᱟᱥᱮ ᱨᱮ ᱨᱳᱰ ᱢᱮᱱᱟᱜᱼᱟ, ᱚᱲᱟᱜ ᱯᱷᱮᱰ ᱨᱮᱜᱮ ᱡᱮᱦᱮᱛᱩ᱾ ᱛᱚ ᱟᱹᱰᱤ ᱱᱟᱯᱟᱭ ᱵᱩᱡᱷᱟᱹᱜ ᱠᱟᱱᱟ᱾ ᱥᱮᱛᱟᱜ ᱵᱮᱞᱟ ᱨᱮ ᱨᱤᱢᱤᱞ ᱨᱤᱢᱤᱞ ᱠᱟᱜ ᱠᱟᱱᱟᱭ᱾ ᱟᱨ ᱱᱚᱰᱮ ᱧᱮᱞ ᱦᱩᱭᱩᱜ ᱠᱟᱱᱟ ᱜᱟᱹᱰᱤ ᱠᱚ ᱟᱹᱜᱩ ᱟᱠᱟᱫᱟ, ᱰᱤᱡᱮ ᱠᱚᱠᱚ ᱥᱟᱡᱟᱣ ᱥᱟᱹᱛ ᱠᱟᱫᱟ᱾ ᱟᱨ ᱱᱚᱜᱼᱚᱭ ᱰᱚᱢ ᱠᱚᱦᱚᱸ ᱠᱚ ᱩᱰᱩᱝ ᱠᱟᱱᱟ᱾ ᱛᱚ ᱱᱚᱰᱮ ᱧᱮᱞ ᱦᱩᱭᱩᱜᱼᱟ ᱛᱤᱱᱟᱹᱜ ᱜᱟᱱ ᱜᱟᱹᱰᱤ ᱦᱮᱡ ᱠᱟᱱᱟ ᱟᱨ ᱛᱤᱱᱟᱹᱜ ᱜᱟᱱ ᱵᱟᱝ ᱦᱮᱡ ᱠᱟᱱᱟ᱾ ᱛᱚ ᱚᱱᱟ ᱦᱤᱥᱟᱹᱵ ᱛᱮ, ᱟᱨ ᱱᱚᱜᱼᱚᱭ ᱱᱚᱰᱮ ᱢᱟᱢᱟ ᱨᱮᱱ ᱠᱚᱲᱟ, ᱞᱟᱹᱴᱩᱭᱤᱡ ᱢᱟᱢᱟ ᱨᱮᱱ᱾ ᱛᱚ ᱱᱚᱜᱼᱚᱭ ᱱᱚᱰᱮ ᱵᱟᱯᱞᱟ ᱜᱟᱹᱰᱤ, ᱢᱟᱱᱮ ᱡᱟᱶᱟᱭ ᱠᱚᱲᱟᱣᱟᱜ ᱜᱟᱹᱰᱤ᱾ ᱛᱚ ᱡᱚᱠᱷᱚᱱ ᱠᱚ ᱩᱰᱩᱝᱚᱜᱼᱟ, ᱚᱱᱟ ᱴᱟᱭᱤᱢ ᱯᱨᱟᱭ 10ᱴᱟ ᱞᱮᱠᱟ ᱵᱟᱡᱟᱣ ᱟᱠᱟᱱ ᱛᱟᱦᱮᱱᱚᱜᱼᱟ, ᱡᱮᱦᱮᱛᱩ ᱛᱤᱦᱤᱧ ᱜᱮᱠᱚ ᱨᱩᱣᱟᱹᱲᱚᱜᱼᱟ᱾ ᱛᱚ ᱱᱚᱜᱼᱚᱭ ᱱᱚᱰᱮ ᱜᱟᱹᱰᱤ ᱠᱚ ᱪᱩᱢᱟᱹᱲᱟᱭᱮᱫ ᱠᱟᱱᱟ ᱜᱚᱜᱚ ᱛᱟᱠᱚ᱾ ᱟᱨ ᱥᱟᱢᱱᱮ ᱨᱮ ᱚᱱᱮ ᱫᱟᱹᱣᱲᱟᱹ, ᱛᱚ ᱫᱟᱹᱣᱲᱟᱹ ᱫᱚ ᱯᱞᱮᱱ ᱜᱮᱭᱟ ᱱᱤᱭᱟᱹ ᱵᱟᱨ ᱫᱚ᱾ ᱛᱚ ᱱᱚᱰᱮ ᱟᱭᱢᱟ ᱜᱟᱹᱰᱤ ᱜᱮ ᱢᱮᱱᱟᱜᱼᱟ, ᱟᱴᱴᱤ ᱜᱟᱹᱰᱤ᱾ ᱟᱨ ᱱᱚᱜᱼᱚᱭ ᱱᱚᱛᱮ ᱠᱤᱪᱷᱩ ᱫᱤᱱ ᱞᱟᱦᱟᱭ ᱫᱟᱜ ᱞᱮᱫᱟ ᱛᱮ ᱯᱟᱥᱮ ᱨᱮ ᱜᱟᱹᱰᱭᱟᱹ ᱠᱚ ᱯᱮᱨᱮᱡ ᱟᱠᱟᱱᱟ᱾ ᱟᱨ ᱡᱚᱱᱰᱨᱟ ᱥᱤᱡᱤᱱ ᱠᱟᱱᱟ ᱡᱮᱦᱮᱛᱩ, ᱡᱚᱱᱰᱨᱟ ᱠᱚ ᱨᱳᱰ ᱟᱲᱮ ᱛᱮᱠᱚ ᱫᱚᱦᱚ ᱵᱟᱲᱟ ᱟᱠᱟᱫᱟ᱾ ᱛᱚ ᱱᱚᱰᱮ ᱟᱭᱢᱟ ᱜᱟᱛᱮ ᱠᱚᱲᱟ ᱠᱚᱠᱚ ᱪᱟᱞᱟᱜᱼᱟ, ᱛᱚ ᱩᱱᱠᱩ ᱠᱚᱜᱮ ᱠᱚ ᱛᱟᱺᱜᱤ ᱟᱠᱟᱫ ᱠᱚᱣᱟ᱾ ᱟᱨ ᱱᱚᱜᱼᱚᱭ ᱱᱚᱰᱮ ᱞᱟᱹᱴᱩ ᱜᱚ, ᱛᱤᱱᱟᱹᱜ ᱨᱟᱹᱥᱠᱟᱹ, ᱜᱚᱲᱚᱢ ᱛᱮᱫ ᱠᱚᱲᱟᱣᱟᱜ ᱡᱮᱦᱮᱛᱩ ᱵᱟᱯᱞᱟ ᱦᱩᱭᱩᱜ ᱠᱟᱱᱟ, ᱛᱚ ᱚᱱᱟᱜᱮᱭ ᱢᱮᱱᱫᱟ ᱡᱮ ᱛᱤᱦᱤᱧ ᱫᱚᱭ ᱦᱤᱨᱚᱢᱟᱹᱧ ᱠᱟᱱᱟ᱾ ᱛᱚ ᱟᱹᱰᱤ ᱫᱩᱠᱤᱧ ᱵᱩᱡᱷᱟᱹᱣ ᱮᱫᱟ ᱟᱨ ᱨᱟᱹᱥᱠᱟᱹ ᱦᱚᱸ, ᱪᱮᱫᱟᱜ ᱥᱮ ᱟᱞᱮ ᱚᱲᱟᱜ ᱨᱮᱱ ᱟᱨᱦᱚᱸ ᱢᱤᱫ ᱥᱚᱫᱚᱥᱥᱚ ᱞᱮ ᱰᱷᱮᱨᱚᱜᱼᱟ᱾ ᱛᱚ ᱚᱱᱟ ᱠᱚ ᱞᱟᱹᱜᱤᱫ ᱛᱮ ᱟᱹᱰᱤ ᱱᱟᱯᱟᱭ, ᱱᱚᱜᱼᱚᱭ ᱱᱚᱰᱮ ᱠᱩᱥᱤ ᱨᱟᱹᱥᱠᱟᱹ ᱛᱮ ᱜᱚᱲᱚᱢ ᱛᱮᱫ ᱠᱚᱲᱟᱭ ᱵᱤᱫᱟᱹᱭ ᱤᱫᱤ ᱠᱟᱱᱟ᱾ ᱟᱨ ᱞᱟᱸᱫᱟ ᱯᱮ ᱧᱮᱞᱮᱫ ᱛᱟᱭᱟ, ᱛᱤᱱᱟᱹᱜ ᱨᱟᱹᱥᱠᱟᱹ᱾ ᱟᱨ ᱡᱚᱠᱷᱚᱱ ᱞᱟᱹᱴᱩ ᱜᱚᱭ ᱜᱟᱞᱢᱟᱨᱟᱜ ᱠᱟᱱᱟ, ᱛᱚ ᱞᱟᱹᱴᱩ ᱵᱟᱵᱟ ᱚᱠᱟ ᱥᱮᱫ ᱨᱮ ᱛᱟᱦᱮᱸ ᱠᱟᱱ, ᱛᱚ ᱩᱱᱤ ᱫᱚ ᱵᱟᱹᱧ ᱠᱮᱢᱨᱟ ᱢᱮᱥᱟᱞ ᱠᱟᱫᱮᱭᱟ᱾ ᱛᱚ ᱱᱚᱰᱮ ᱥᱮᱛᱟᱜ ᱵᱮᱞᱟ ᱨᱤᱧ ᱩᱫᱩᱜ ᱟᱯᱮ ᱠᱟᱱᱟ, ᱱᱚᱜᱼᱚᱭ ᱱᱚᱝᱠᱟ ᱨᱮᱭᱟᱲ ᱨᱮᱭᱟᱲ᱾ ᱛᱚ ᱛᱤᱥ ᱠᱷᱚᱱ ᱞᱮ ᱦᱮᱡ ᱠᱟᱱᱟ ᱵᱟᱯᱞᱟ ᱡᱚᱢ, ᱩᱱ ᱦᱤᱞᱳᱜ ᱠᱷᱚᱱ ᱜᱮ ᱱᱚᱝᱠᱟ ᱜᱮ ᱨᱤᱢᱤᱞ ᱟᱠᱟᱫᱟ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱱᱚᱜᱼᱚᱭ ᱱᱚᱣᱟ ᱯᱟᱥᱮ ᱨᱮ ᱫᱟᱫᱟ ᱟᱨ ᱢᱟᱢᱟ ᱨᱮᱱ ᱥᱟᱹᱧᱞᱤ ᱢᱟᱹᱭ, ᱛᱚ ᱩᱱᱠᱤᱱ ᱦᱚᱸ ᱯᱷᱳᱴᱳ ᱠᱤᱱ ᱛᱩᱞᱟᱹᱣᱮᱫ ᱛᱟᱦᱮᱱᱚᱜᱼᱟ᱾ ᱛᱚ ᱪᱟᱞᱟᱜ ᱫᱷᱟᱹᱵᱤᱡ ᱧᱮᱞ ᱠᱚ ᱦᱩᱭᱩᱜᱼᱟ, ᱛᱤᱱᱟᱹᱜ ᱜᱟᱱ ᱠᱚᱲᱟ ᱠᱚ ᱦᱮᱡ ᱡᱟᱣᱨᱟ ᱟᱠᱟᱱᱟ ᱱᱩᱠᱩ᱾ ᱛᱚ ᱵᱟᱹᱨᱭᱟᱹᱛᱚᱜ ᱪᱟᱞᱟᱜ ᱢᱟ ᱟᱹᱰᱤ ᱜᱮ ᱨᱟᱹᱥᱠᱟᱹ ᱡᱚᱛᱚ ᱦᱚᱲ ᱜᱮ᱾ ᱛᱚ ᱤᱧ ᱦᱚᱸ ᱪᱟᱞᱟᱜ ᱤᱧ ᱢᱮᱱ ᱞᱮᱫᱟ, ᱡᱮᱦᱮᱛᱩ ᱱᱚᱰᱮ ᱠᱷᱚᱡ ᱚᱠᱚᱭ ᱦᱚᱸ ᱠᱩᱲᱤ ᱦᱚᱲ ᱵᱟᱠᱚ ᱪᱟᱞᱟᱜ ᱠᱟᱱᱟ, ᱚᱱᱟ ᱠᱷᱟᱹᱛᱤᱨ ᱛᱮ ᱵᱟᱹᱨᱭᱟᱹᱛᱚᱜ ᱤᱧ ᱫᱚ ᱪᱟᱞᱟᱣ ᱵᱟᱝ ᱦᱩᱭ ᱞᱮᱱ ᱛᱤᱧᱟᱹ᱾ ᱛᱚ ᱮᱛᱚ ᱠᱟᱹᱴᱤᱡ ᱜᱮᱭᱟ ᱜᱟᱹᱰᱤ, ᱡᱮᱦᱮᱛᱩ ᱢᱚᱴᱟᱢᱩᱴᱤ ᱪᱷᱚᱭ ᱛᱷᱮᱠᱮ ᱥᱟᱛ ᱡᱚᱱᱟ ᱛᱮᱜᱮ ᱱᱚᱣᱟ ᱜᱟᱹᱰᱤ ᱠᱚ ᱯᱮᱨᱮᱡ ᱟᱠᱟᱫᱟ᱾ ᱟᱨ ᱱᱚᱰᱮ ᱟᱨᱦᱚᱸ ᱟᱭᱢᱟ ᱜᱟᱹᱰᱤ ᱢᱮᱱᱟᱜᱼᱟ, ᱟᱴᱴᱤ ᱜᱟᱹᱰᱤ᱾ ᱛᱚ ᱚᱱᱟ ᱠᱚᱨᱮ ᱠᱤᱪᱷᱩ ᱠᱚᱲᱟ ᱠᱚᱠᱚ ᱪᱟᱞᱟᱜ ᱠᱟᱱᱟ᱾ ᱟᱨ ᱱᱚᱜᱼᱚᱭ ᱱᱚᱰᱮ ᱡᱟᱶᱟᱭ ᱠᱚᱲᱟ ᱟᱨ ᱩᱱᱤ ᱯᱟᱥᱮ ᱨᱮ ᱩᱱᱠᱤᱱ ᱵᱟᱨᱭᱟ ᱟᱡ ᱛᱮᱧᱟᱝ ᱛᱟᱹᱠᱤᱱ ᱟᱨ ᱩᱱᱤ ᱞᱚᱝᱛᱟ ᱠᱚᱲᱟ, ᱡᱮᱴᱟ ᱵᱟᱹᱵᱩ ᱟᱨᱠᱤ, ᱟᱡ ᱠᱷᱚᱱ ᱠᱟᱹᱴᱤᱡ ᱵᱚᱭᱦᱟ᱾ ᱛᱚ ᱱᱚᱰᱮ ᱧᱮᱞᱮᱫ ᱠᱚᱣᱟ ᱯᱮ ᱛᱟᱭᱱᱚᱢ ᱥᱮᱫ ᱱᱤᱛ ᱦᱚᱸ ᱵᱟᱠᱚ ᱫᱮᱡ ᱥᱟᱹᱛ ᱠᱟᱱᱟ᱾ ᱟᱨ ᱱᱚᱜᱼᱚᱭ ᱪᱟᱞᱟᱜ ᱞᱟᱦᱟᱨᱮᱧ ᱢᱮᱛᱟᱭ ᱠᱟᱱᱟ ᱮᱠᱴᱩ ᱵᱟᱭ ᱵᱟᱭ, ᱛᱚ ᱚᱱᱟᱜᱮᱭ ᱞᱟᱹᱭᱮᱫ ᱠᱟᱱᱟ᱾ ᱛᱚ ᱵᱤᱦᱟᱨ ᱥᱮᱫ ᱫᱚ ᱱᱚᱜᱼᱚᱭ ᱱᱚᱝᱠᱟ ᱜᱮ ᱜᱚᱴᱟ ᱴᱟᱺᱰᱤ ᱡᱚᱱᱰᱨᱟ᱾ ᱛᱚ ᱱᱚᱜᱼᱚᱭ ᱱᱤᱛᱚᱜ ᱠᱚ ᱜᱟᱹᱰᱤ ᱠᱚ ᱥᱴᱟᱨᱴ ᱠᱟᱜᱼᱟ, ᱪᱟᱞᱟᱜ ᱠᱟᱱᱟ ᱠᱚ᱾ ᱟᱨ ᱡᱟᱶᱟᱭ ᱠᱚᱲᱟ ᱜᱟᱹᱰᱤ ᱫᱚ ᱪᱟᱞᱟᱣ ᱮᱱᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱢᱚᱡᱽ ᱯᱮ ᱟᱹᱭᱠᱟᱹᱣ ᱞᱮᱠᱷᱟᱡ ᱢᱤᱫᱴᱮᱡ ᱞᱟᱭᱤᱠ ᱯᱮ ᱮᱢᱟᱜᱼᱟ᱾